ᱥᱟᱱᱛᱟᱞᱤ ᱱᱮᱴ ᱥᱮᱴ ᱤᱭᱩᱴᱩᱵᱽ ᱯᱟᱣᱟᱨ ᱪᱮᱱᱮᱞ ᱠᱷᱚᱱ ᱥᱟᱱᱟᱢ ᱜᱟᱛᱮ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱥᱮᱛᱟᱜ᱾ ᱛᱮᱦᱮᱧᱟᱜ ᱜᱟᱞᱢᱟᱨᱟᱣ ᱥᱟᱛᱟᱢ ᱫᱚ ᱦᱩᱭᱩᱜ ᱠᱟᱱᱟ ᱥᱟᱱᱛᱟᱞᱤ ᱱᱮᱴ ᱥᱮᱴ ᱯᱚᱨᱤᱠᱠᱷᱟᱨ ᱯᱨᱚᱥᱛᱩᱛᱤ ᱯᱨᱮᱠᱴᱤᱥ ᱥᱮᱴ ᱡᱮᱱᱟᱨᱮᱞ ᱯᱮᱯᱟᱨ᱾ ᱱᱤᱛᱚᱜ ᱫᱚᱵᱚᱱ ᱵᱟᱰᱟᱭ ᱠᱟᱫᱟ ᱡᱮ 2022 ᱥᱟᱞ ᱠᱷᱚᱱᱟᱜ ᱡᱮ ᱥᱮᱴ ᱯᱚᱨᱤᱠᱠᱷᱟ ᱨᱮ ᱡᱮᱱᱟᱨᱮᱞ ᱯᱮᱯᱟᱨ ᱫᱚ ᱞᱟᱦᱟ ᱫᱚ 2022 ᱢᱟᱲᱟᱝ ᱫᱚ ᱤᱝᱞᱤᱥ ᱛᱮᱜᱮ ᱮᱢ ᱦᱩᱭᱩᱜ ᱠᱟᱱ ᱛᱟᱦᱮᱸᱫ, ᱠᱤᱱᱛᱩ 2022 ᱠᱷᱚᱱᱟᱜ ᱵᱟᱝᱞᱟ ᱛᱮᱦᱚᱸ ᱡᱮᱱᱟᱨᱮᱞ ᱯᱮᱯᱟᱨ ᱠᱩᱠᱞᱤ ᱨᱮᱱᱟᱜ ᱛᱮᱞᱟ ᱮᱢ ᱜᱟᱱᱚᱜ ᱠᱟᱱᱟ᱾ ᱚᱱᱟ ᱞᱮᱠᱟᱛᱮ ᱡᱮᱱᱟᱨᱮᱞ ᱯᱮᱯᱟᱨ ᱨᱮᱱᱟᱜ ᱵᱟᱝᱞᱟ ᱯᱨᱮᱠᱴᱤᱥ ᱥᱮᱴ ᱢᱤᱫᱴᱟᱝ ᱛᱮᱱᱟᱜ ᱵᱷᱤᱰᱤᱭᱳ, ᱱᱚᱣᱟ ᱵᱷᱤᱰᱤᱭᱳ ᱨᱮᱵᱚᱱ ᱧᱮᱞᱟ ᱡᱮ ᱠᱩᱠᱞᱤ ᱛᱮᱞᱟ ᱨᱮᱱᱟᱜ ᱠᱚᱵᱚᱱ ᱧᱮᱞᱟ ᱥᱮ ᱟᱫᱚ ᱚᱠᱟ ᱞᱮᱠᱟᱱᱟᱜ ᱠᱩᱠᱞᱤ ᱛᱮᱞᱟ ᱠᱚ ᱥᱮᱴ ᱨᱮ ᱦᱮᱡ ᱫᱟᱲᱮᱭᱟᱜᱼᱟ, ᱡᱟᱦᱟᱸ ᱫᱚ ᱡᱟᱱᱩᱣᱟᱨᱤ ᱪᱟᱸᱫᱳ ᱨᱮᱱᱟᱜ 9 ᱥᱮ 8 ᱛᱟᱹᱨᱤᱠᱷ ᱠᱷᱚᱱᱟᱜ ᱮᱛᱚᱦᱚᱵᱚᱜ ᱠᱟᱱᱟ ᱥᱮᱴ ᱯᱚᱨᱤᱠᱠᱷᱟ ᱦᱩᱭᱩᱜᱼᱟ ᱟᱨᱠᱤ, ᱮᱛᱚᱦᱚᱵ ᱫᱚ ᱵᱟᱝ ᱦᱩᱭᱩᱜᱼᱟ᱾ ᱚᱱᱟ ᱞᱮᱠᱟᱛᱮ ᱯᱳᱭᱞᱳ ᱠᱩᱠᱞᱤ ᱵᱚᱱ ᱧᱮᱞ ᱞᱮᱜᱮ ᱡᱮ ᱪᱮᱫ ᱠᱚ ᱞᱟᱹᱭᱫᱟ, ᱡᱮ ᱩᱫᱽᱫᱮᱥᱥᱚ ᱵᱷᱤᱛᱛᱤᱛᱮ ᱥᱤᱠᱠᱷᱟᱨ ᱥᱚᱴᱷᱤᱠ ᱵᱤᱠᱚᱞᱯᱚᱜᱩᱞᱤ ᱪᱚᱭᱚᱱ ᱦᱤᱥᱟᱹᱵᱮ ᱥᱨᱮᱱᱤᱵᱚᱫᱽᱫᱷᱚ ᱠᱚᱨᱟ ᱦᱚᱭ᱾ ᱠᱚ ᱨᱮ ᱦᱮᱱᱟᱜ ᱠᱟᱫᱟ ᱫᱨᱤᱲᱚ, ᱠᱷᱚ ᱨᱮ ᱦᱮᱱᱟᱜ ᱠᱟᱫᱟ ᱰᱟᱭᱟᱜᱽᱱᱚᱥᱴᱤᱠ, ᱯᱨᱚᱛᱤᱠᱟᱨᱢᱩᱞᱚᱠ, ᱥᱟᱭᱠᱳᱢᱳᱴᱚᱨ, ᱯᱨᱚᱵᱷᱟᱵᱚᱠ ᱟᱨ ᱠᱚᱜᱱᱤᱥᱚᱱ᱾ ᱱᱚᱣᱟ ᱢᱚᱬᱮ ᱜᱚᱴᱟᱝ ᱚᱯᱥᱮᱱ ᱨᱮ ᱢᱮᱱᱟᱜ ᱟᱠᱟᱫᱟ, ᱚᱱᱟ ᱠᱚ ᱢᱚᱫᱽᱫᱷᱮᱨᱮ ᱚᱠᱟ ᱠᱚ ᱥᱚᱦᱤ ᱚᱯᱥᱮᱱ ᱠᱟᱱᱟ, ᱦᱮᱸ ᱥᱮ? ᱱᱚᱰᱮ 1 ᱨᱮ ᱢᱮᱱᱟᱜ ᱟᱠᱟᱫᱟ ᱠᱚ, ᱠᱷᱚ, ᱜᱚ, ᱜᱷᱚ, 2 ᱨᱮ ᱦᱮᱱᱟᱜ ᱟᱠᱟᱫᱟ ᱠᱷᱚ, ᱜᱚ, ᱜᱷᱚ, ᱩᱢᱚ, ᱦᱮᱸ ᱥᱮ? 3 ᱨᱮ ᱢᱮᱱᱟᱜ ᱟᱠᱟᱫᱟ ᱜᱷᱚ, ᱩᱢᱚ, ᱪᱚ, ᱟᱨ 4 ᱨᱮ ᱦᱮᱱᱟᱜ ᱟᱠᱟᱫᱟ ᱩᱯᱚᱨᱮᱨ ᱥᱚᱵ, ᱢᱟᱱᱮ ᱡᱷᱚᱛᱚ ᱜᱮ᱾ ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱞᱮᱠᱟᱛᱮ ᱵᱟᱪᱷᱟᱣ ᱦᱩᱭᱩᱜ ᱠᱟᱫᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱡᱮ ᱚᱯᱥᱮᱱ 3, ᱢᱟᱱᱮ ᱜᱷᱚ, ᱩᱢᱚ, ᱪᱚ᱾ ᱛᱟᱨ ᱢᱟᱱᱮ ᱩᱫᱽᱫᱮᱥᱥᱚ ᱵᱷᱤᱛᱛᱤᱛᱮ ᱥᱤᱠᱠᱷᱟᱨ ᱥᱚᱴᱷᱤᱠ ᱵᱤᱠᱚᱞᱯᱚᱜᱩᱞᱤ ᱪᱚᱭᱚᱱ ᱦᱤᱥᱟᱹᱵᱮ ᱥᱨᱮᱱᱤᱵᱚᱫᱽᱫᱷᱚ ᱠᱚᱨᱟ ᱦᱚᱭ᱾ ᱛᱟᱨ ᱢᱚᱫᱽᱫᱷᱮ ᱜᱷᱚ ᱢᱮᱱᱟᱜ ᱟᱠᱟᱫᱟ ᱥᱟᱭᱠᱳᱢᱳᱴᱚᱨ, ᱩᱢᱚ ᱢᱮᱱᱟᱜ ᱟᱠᱟᱫᱟ ᱯᱨᱚᱵᱷᱟᱵᱚᱠ ᱟᱨ ᱠᱚᱜᱱᱤᱥᱚᱱ᱾ ᱱᱚᱣᱟ ᱠᱚ ᱯᱮᱭᱟ ᱚᱯᱥᱮᱱ ᱦᱩᱭᱩᱜ ᱠᱟᱱᱟ ᱥᱚᱴᱷᱤᱠ ᱵᱤᱠᱚᱞᱯᱚ ᱠᱟᱱᱟ ᱥᱮ᱾ ᱛᱟᱦᱚᱞᱮ ᱱᱚᱣᱟ ᱨᱮᱱᱟᱜ ᱥᱚᱦᱤ ᱚᱯᱥᱮᱱ ᱛᱮ ᱱᱚᱣᱟᱴᱟᱜ ᱚᱯᱥᱮᱱ 3 ᱱᱟᱢᱵᱟᱨ ᱥᱚᱦᱤ ᱛᱮᱞᱟ᱾ ᱤᱱᱟᱹ ᱛᱟᱭᱚᱢ 2 ᱱᱟᱢᱵᱟᱨ ᱠᱩᱠᱞᱤ ᱢᱮᱱᱟᱜ ᱟᱠᱟᱫᱟ᱾ 2 ᱱᱟᱢᱵᱟᱨ ᱠᱩᱠᱞᱤ ᱪᱮᱫ ᱢᱮᱱᱟᱜ ᱟᱠᱟᱫᱟ, ᱡᱮ ᱱᱚᱰᱮ ᱧᱮᱞᱚᱜ ᱠᱟᱱᱟ ᱟᱹᱰᱤ ᱩᱛᱟᱹᱨ ᱠᱩᱠᱞᱤ, ᱡᱮ ᱥᱤᱠᱠᱷᱟᱫᱟᱱᱮᱨ ᱠᱚᱣᱥᱚᱞ ᱱᱤᱨᱫᱷᱟᱨᱚᱱᱮᱨ ᱡᱚᱱᱱᱚ শিক্ষক এবং শিক্ষার্থীর মধ্যে চলমান সাধারণ বিচার প্রক্রিয়ার সাথে ফাংশনটি সম্পর্কিত। পরিবর্তনশীল শিক্ষাদানের কার্যকারিতার কথা বলে, ᱦᱮᱸ ᱥᱮ? পরিবর্তনশীল শিক্ষাদানের কার্যকারিতার কথা বলে। ᱚᱯᱷᱥᱮᱱ ᱚ ᱨᱮ ᱢᱮᱱᱟᱜ ᱠᱟᱫᱟ ᱰᱟᱭᱟᱜᱚᱱᱚᱥᱴᱤᱠ ᱯᱷᱟᱝᱥᱮᱱ, ᱟᱨ ᱠᱷᱚ ᱨᱮ ᱢᱮᱱᱟᱜ ᱠᱟᱫᱟ ᱵᱚᱨᱱᱚᱱᱟᱢᱩᱞᱚᱠ ᱯᱷᱟᱝᱥᱮᱱ, ᱜᱚ ᱢᱮᱱᱟᱜ ᱠᱟᱫᱟ ᱢᱩᱞᱞᱟᱭᱚᱱ ᱯᱷᱟᱝᱥᱮᱱ, ᱟᱨ ᱩᱢᱚ ᱢᱮᱱᱟᱜ ᱠᱟᱫᱟ ᱩᱯᱚᱨᱮᱨ ᱥᱚᱵ, ᱦᱮᱸ ᱥᱮ? ᱟᱫᱚ শিক্ষাদানের কৌশল নির্ধারণের জন্য শিক্ষক এবং শিক্ষার্থীর মধ্যে চলমান সাধারণ বিচারক প্রক্রিয়ার সাথে ফাংশনটি সম্পর্কিত। ইনভার্টেড কমা শেষ, ইনভার্টেড কমা শেষ ᱠᱟᱱᱟ᱾ ᱛᱟᱨᱯᱚᱨᱮ পরিবর্তনশীল শিক্ষাদানের কার্যকারিতার কথা বলে ᱰᱟᱭᱟᱜᱚᱱᱚᱥᱴᱤᱠ ᱯᱷᱟᱝᱥᱮᱱ, ᱵᱚᱨᱱᱚᱱᱟᱢᱩᱞᱚᱠ ᱯᱷᱟᱝᱥᱮᱱ, ᱢᱩᱞᱞᱟᱭᱚᱱᱢᱩᱞᱚᱠ ᱯᱷᱟᱝᱥᱮᱱ ᱟᱨ ᱩᱯᱚᱨᱮᱨ ᱥᱚᱵ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱱᱚᱣᱟ ᱫᱚ ᱦᱩᱭᱩᱜ ᱠᱟᱱᱟ ᱩᱢᱚ ᱨᱮᱱᱟᱜ, ᱦᱮᱸ ᱥᱮ, ᱩᱯᱚᱨᱮᱨ ᱥᱚᱵ᱾ ᱡᱚᱛᱚ ᱚᱯᱷᱥᱮᱱ ᱜᱮ ᱱᱤᱭᱟᱹ ᱥᱮ᱾ 3 ᱱᱟᱢᱵᱟᱨ ᱨᱮᱱᱟᱜ ᱠᱩᱠᱞᱤ, 3 ᱱᱟᱢᱵᱟᱨ ᱨᱮᱱᱟᱜ ᱠᱩᱠᱞᱤ ᱨᱮᱱᱟᱜ ᱛᱮᱞᱟ ᱫᱚ ᱦᱩᱭᱩᱜ ᱠᱟᱱᱟ ᱡᱮ ᱠᱩᱠᱞᱤ ᱪᱮᱫ ᱞᱟᱹᱭᱫᱟᱭ ᱡᱮ কার্যকর শিক্ষাদানের ইন্টারেক্টিভ বাক্যাংশটি সম্পর্কিত, ᱦᱮᱸ ᱥᱮ, কার্যকর শিক্ষাদানের ইন্টারেক্টিভ বাক্যাংশটির সম্পর্কিত। 3 ᱱᱟᱢᱵᱟᱨ ᱠᱩᱠᱞᱤ, ᱠᱚ ᱨᱮᱱᱟᱜ ᱩᱫᱽᱫᱤᱯᱚᱱᱟ, ᱩᱫᱽᱫᱤᱯᱚᱱᱟ ᱩᱯᱚᱥᱛᱷᱟᱯᱚᱱᱟ, ᱜᱚ ᱨᱮ ᱢᱮᱱᱟᱜ ᱠᱟᱫᱟ ᱠᱚৌশল প্রয়োগ ᱟᱨ ᱩᱯᱚᱨᱮᱨ ᱥᱚᱵ, ᱦᱮᱸ ᱥᱮ᱾ 3 ᱱᱟᱢᱵᱟᱨ ᱨᱮᱱᱟᱜ ᱚᱠᱟᱴᱟᱜ ᱦᱩᱭᱩᱜ ᱠᱟᱫᱟ ᱥᱚᱦᱤ ᱛᱮᱞᱟ? ᱱᱚᱣᱟ ᱨᱮᱱᱟᱜ ᱥᱚᱦᱤ ᱛᱮᱞᱟ ᱫᱚ ᱦᱩᱭᱩᱜ ᱠᱟᱱᱟ ᱜᱷᱚ ᱨᱮᱱᱟᱜ, ᱦᱮᱸ ᱥᱮ᱾ কার্যকর শিক্ষাদানের ইন্টারেক্টিভ বাক্যাংশটি সম্পর্কিত উপরের সব, ᱱᱚᱣᱟᱴᱟᱜ ᱚᱯᱷᱥᱮᱱ ᱥᱚᱦᱤ ᱛᱮᱞᱟ, ᱢᱟᱱᱮ ᱡᱚᱛᱚᱜᱩᱞᱤ ᱯᱮᱭᱟ ᱚᱯᱷᱥᱮᱱ ᱢᱮᱱᱟᱜ ᱟᱠᱟᱫᱟ, ᱯᱮᱭᱟ ᱚᱯᱷᱥᱮᱱ ᱜᱮ ᱥᱚᱢᱯᱚᱨᱠᱤᱛᱚ ᱵᱟ ᱥᱟᱹᱜᱟᱹᱭ ᱢᱮᱱᱟᱜ ᱟᱠᱟᱫᱟ᱾ ᱤᱱᱟᱹ ᱛᱟᱭᱚᱢ ᱦᱩᱭᱩᱜ ᱠᱟᱱᱟ ᱠᱩᱠᱞᱤ ᱱᱟᱢᱵᱟᱨ 4᱾ ᱠᱩᱠᱞᱤ ᱱᱚᱢᱵᱚᱨ 4 ᱨᱮ ᱢᱮᱱᱟᱜ ᱟᱠᱟᱫᱟ, ᱠᱩᱠᱞᱤ ᱱᱚᱢᱵᱚᱨ 4 ᱨᱮ ᱢᱮᱱᱟᱜ ᱟᱠᱟᱫᱟ ᱡᱮ শিক্ষার উন্নয়নমূলক দৃষ্টিভঙ্গি শিক্ষকদের দাবি করে। শিক্ষার উন্নয়নমূলক দৃষ্টিভঙ্গি শিক্ষকদের দাবি করে। ক ᱨᱮ ᱢᱮᱱᱟᱜ ᱟᱠᱟᱫᱟ যে শিক্ষার্থীরা প্রায়শই পরীক্ষা করায় কঠোর শৃঙ্খলাবাদী হন। খ ᱨᱮ ᱢᱮᱱᱟᱜ ᱟᱠᱟᱫᱟ উন্নয়নকরণগুলি জ্ঞান হিসাবে নির্দেশমূলক কৌশলগুলি অভিযোজিত করেন। গ ᱨᱮ ᱢᱮᱱᱟᱜ ᱟᱠᱟᱫᱟ শিক্ষার্থীদের বিভিন্ন উন্নয়ন পর্যায়ে ন্যায়সঙ্গতভাবে আচরণ। ঘ ᱨᱮ ᱢᱮᱱᱟᱜ ᱟᱠᱟᱫᱟ শেখার ব্যবস্থা করুন, যার ফলে শুধুমাত্র জ্ঞানীয় ডোমেন বিকাশ হয়। 4 ᱱᱚᱢᱵᱚᱨ ᱠᱩᱠᱞᱤ ᱨᱮᱱᱟᱜ ᱛᱮᱞᱟ ᱫᱚ ᱦᱩᱭᱩᱜ ᱠᱟᱱᱟ, ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱜᱚ ᱨᱮᱱᱟᱜ, ᱦᱮᱸ ᱥᱮ, ᱱᱚᱣᱟ ᱦᱩᱭᱩᱜ ᱠᱟᱱᱟ ᱥᱚᱦᱤ ᱛᱮᱞᱟ, শিক্ষার্থী বিভিন্ন পর্যায়ে ন্যায়সঙ্গতভাবে আচরণ। ᱤᱱᱟᱹ ᱛᱟᱭᱚᱢ ᱠᱩᱠᱞᱤ ᱱᱟᱢᱵᱟᱨ 5 ᱨᱮ ᱢᱮᱱᱟᱜ ᱟᱠᱟᱫᱟ, ᱠᱩᱠᱞᱤ ᱱᱟᱢᱵᱟᱨ 5 ᱨᱮ ᱢᱮᱱᱟᱜ ᱟᱠᱟᱫᱟ ᱡᱮ নিম্নলিখিতগুলির মধ্যে কোনটি প্রতিকূলতা স্তরের উপর ভিত্তি করে শেখার সর্বোচ্চ ক্রম, ᱦᱮᱸ ᱥᱮ? নিম্নলিখিতগুলির মধ্যে কোনটি প্রতিফলিত স্তরের উপর ভিত্তি করে শেখার সর্বোচ্চ ক্রম? ᱱᱚᱣᱟ ᱨᱮ ᱚᱯᱥᱮᱱ ᱢᱮᱱᱟᱜ ᱟᱠᱟᱫᱟ ᱥᱤᱜᱽᱱᱟᱞ ᱞᱟᱨᱱᱤᱝ, ᱩদ্দীᱯᱚᱱᱟ ᱯᱨᱚᱛᱤᱠᱨᱤᱭᱟ ᱥᱤᱠᱠᱷᱟ, ᱪᱮᱱ ᱞᱟᱨᱱᱤᱝ, ᱥᱚᱢᱚᱥᱥᱟ ᱥᱚᱢᱟᱫᱷᱟᱱ ᱥᱤᱠᱠᱷᱟ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱩᱢᱚ ᱨᱮᱱᱟᱜ, ᱦᱮᱸ ᱥᱮ, ᱥᱚᱢᱚᱥᱥᱟ ᱥᱚᱢᱟᱫᱷᱟᱱ ᱥᱤᱠᱠᱷᱟ᱾ ᱤᱱᱟᱹ ᱛᱟᱭᱚᱢ ᱠᱩᱠᱞᱤ ᱱᱟᱢᱵᱟᱨ 6 ᱨᱮ ᱢᱮᱱᱟᱜ ᱟᱠᱟᱫᱟ, ᱠᱩᱠᱞᱤ ᱱᱟᱢᱵᱟᱨ 6 ᱨᱮ ᱢᱮᱱᱟᱜ ᱟᱠᱟᱫᱟ, উচ্চ শিক্ষার স্তরে কার্যকর শ্রেণীকক্ষ শিক্ষাদানের অপূর্ব প্রয়োজনীয়তা। প্রতিকার, ক ᱨᱮᱱᱟᱜ ᱯᱨᱚᱛᱤᱠᱟᱨ, ᱠᱷᱚ ᱨᱮᱱᱟᱜ ᱨᱳᱜᱽ ᱱᱤᱨᱱᱚᱭ, ᱫᱤᱠ ᱱᱤᱨᱫᱮᱥᱚᱱᱟ ᱟᱨ ᱯᱨᱚᱛᱤᱠᱨᱤᱭᱟ᱾ ᱚᱯᱥᱮᱱ 1 ᱨᱮᱱᱟᱜ ᱠᱚ ᱠᱷᱚ, 2 ᱨᱮᱱᱟᱜ ᱠᱟᱱᱟ ᱠᱷᱚ ᱜᱚ, ᱟᱨ 3 ᱨᱮᱱᱟᱜ ᱠᱟᱱᱟ ᱠᱷᱚ ᱜᱚ ᱜᱷᱚ, 4 ᱱᱚᱢᱵᱚᱨ ᱨᱮ ᱠᱚ ᱠᱷᱚ ᱜᱚ ᱜᱷᱚ᱾ ᱱᱚᱣᱟ ᱠᱚ ᱢᱚᱫᱽᱫᱷᱮ ᱨᱮ ᱚᱠᱟᱴᱟᱜ ᱞᱟᱹᱱᱟᱹᱭ ᱥᱚᱦᱤ ᱞᱟᱹᱱᱟᱹᱭ ᱠᱟᱱᱟ, ᱦᱮᱸ ᱥᱮ? উচ্চ শিক্ষার স্তরে কার্যকর শ্রেণীকক্ষ শিক্ষাদানের অপরিহার্য প্রয়োজনীয়তা। ᱱᱚᱣᱟ ᱠᱚ ᱢᱚᱫᱽᱫᱷᱮ ᱨᱮ ᱚᱠᱟ ᱠᱚ ᱚᱯᱨᱚᱭᱳᱡᱚᱱᱤᱭᱚᱛᱟ ᱜᱮᱭᱟ? ᱠᱩᱠᱞᱤ ᱱᱟᱢᱵᱟᱨ 6 ᱨᱮ, ᱠᱩᱠᱞᱤ ᱱᱟᱢᱵᱟᱨ 6 ᱨᱮ, ᱠᱩᱠᱞᱤ ᱱᱟᱢᱵᱟᱨ 6 ᱨᱮ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱱᱚᱣᱟᱴᱟᱜ, ᱦᱮᱸ ᱥᱮ᱾ ᱤᱱᱟᱹ ᱛᱟᱭᱚᱢ ᱦᱩᱭᱩᱜ ᱠᱟᱱᱟ 7 ᱱᱟᱢᱵᱟᱨ ᱨᱮ, 7 ᱱᱟᱢᱵᱟᱨ ᱠᱩᱠᱞᱤ ᱢᱮᱱᱟᱜ ᱟᱠᱟᱫᱟ ᱡᱮ ᱥᱚᱴᱷᱤᱠ ᱵᱤᱵᱨᱤᱛᱤ ᱵᱤᱵᱮᱪᱚᱱᱟ ᱥᱤᱠᱠᱷᱟᱫᱟᱱ ᱯᱨᱚᱠᱨᱤᱭᱟ প্রকৃতি এবং উদ্দেশ্য প্রতিনিধিত্ব করে। শিক্ষাদান, ক ᱨᱮ ᱦᱮᱱᱟᱜ ᱠᱟᱫᱟ ᱡᱮ শিক্ষাদান একটি সামাজিক কাজ, যখন শিক্ষা একটি ব্যক্তিগত ক্রিয়াকলাপ। খ ᱨᱮ ᱦᱮᱱᱟᱜ ᱠᱟᱫᱟ শিক্ষাদান মানেই শিক্ষা, কিন্তু শেখা সব সময় চাহিদা তৈরি শিক্ষা নয়। গ ᱨᱮ ᱦᱮᱱᱟᱜ ᱠᱟᱫᱟ একজন শিক্ষক পড়ান কিন্তু শেখে। ᱟᱨ ᱜᱷᱚ ᱨᱮ ᱢᱮᱱᱟᱜ ᱠᱟᱫᱟ শেখার সাথে সব সময় শিক্ষাদান করা যেতে পারে। ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱚᱯᱥᱮᱱ ᱡᱟᱦᱟᱸ ᱢᱮᱱᱟᱜ ᱫᱚ ᱠᱚ, ᱠᱷᱚ, ᱜᱚ ᱮᱵᱚᱝ ᱠᱷᱚ, ᱜᱚ, ᱜᱷᱚ, ᱠᱚ, ᱠᱷᱚ ᱮᱵᱚᱝ ᱜᱷᱚ ᱮᱵᱚᱝ ᱯᱮ ᱨᱮ ᱦᱮᱱᱟᱜ ᱠᱟᱫᱟ ᱩᱯᱚᱨᱮᱨ ᱥᱚᱵ, ᱦᱮᱸ ᱥᱮ᱾ ᱱᱚᱣᱟ ᱠᱚ ᱢᱚᱫᱽᱫᱷᱮ ᱨᱮ ᱚᱠᱟᱴᱟᱜ ᱛᱮᱞᱟ ᱥᱚᱦᱤᱭᱟ, ᱚᱠᱟᱴᱟᱜ ᱚᱯᱥᱮᱱ ᱥᱚᱦᱤᱭᱟ, ᱚᱱᱟᱴᱟᱜ ᱫᱚ ᱦᱩᱭᱩᱜ ᱠᱟᱱᱟ ᱱᱚᱣᱟᱴᱟᱜ ᱠᱚ, ᱠᱷᱚ ᱮᱵᱚᱝ ᱜᱚ᱾ শিক্ষাদান একটি সামাজিক কাজ, যখন শিক্ষা একটি ব্যক্তিগত ক্রিয়াকলাপ। শিক্ষাদান মানে শিক্ষা, কিন্তু শেখা সব সময় চাহিদা তৈরি শিক্ষা নয়। ᱟᱨ ᱜᱚ ᱢᱮᱱᱟᱜ ᱠᱟᱫᱟ একজন শিক্ষক পড়ান কিন্তু শেখে, ᱦᱮᱸ ᱥᱮ᱾ ᱚᱱᱟ ᱯᱮᱭᱟ ᱚᱯᱥᱮᱱ, ᱛᱟᱦᱚᱞᱮ ᱡᱟᱦᱟᱸ ᱞᱮᱠᱟᱛᱮ ᱚᱱᱟᱴᱟᱜ ᱚᱯᱥᱮᱱ ᱥᱚᱦᱤ ᱛᱮᱞᱟ ᱦᱩᱭᱩᱜ ᱠᱟᱱᱟ, ᱦᱮᱸ ᱥᱮ᱾ ᱤᱱᱟᱹ ᱛᱟᱭᱚᱢ ᱠᱩᱠᱞᱤ ᱱᱟᱢᱵᱟᱨ 8 ᱢᱮᱱᱟᱜ ᱟᱠᱟᱫᱟ᱾ শিক্ষাদানের কার্যকারিতা বিচার করা যেতে পারে। শিক্ষার্থীদের অংশগ্রহণ, শিক্ষা বেরিয়ে আসে, কোর্স কভারেজ আর সামগ্রিক উন্নয়ন। শিক্ষাদানের কার্যকারিতা বিচার করা যেতে পারে। ᱱᱚᱣᱟ ᱯᱩᱱᱭᱟ ᱚᱯᱥᱮᱱ ᱢᱮᱱᱟᱜ ᱟᱠᱟᱫᱟ, ᱛᱟᱨ ᱢᱚᱫᱽᱫᱷᱮ ᱟᱨᱚ ᱢᱮᱱᱟᱜ ᱟᱠᱟᱫᱟ 1 ᱨᱮ ᱠᱚ, ᱠᱷᱚ, ᱜᱚ, ᱜᱷᱚ, ᱠᱚ, ᱠᱷᱚ, ᱜᱷᱚ, ᱟᱨ 3 ᱱᱚᱢᱵᱚᱨ ᱨᱮ ᱠᱷᱚ, ᱜᱚ, ᱜᱷᱚ, ᱟᱨ ᱩᱯᱚᱨᱮᱨ ᱥᱚᱵ᱾ ᱱᱚᱣᱟ ᱨᱮᱱᱟᱜ ᱥᱚᱦᱤ ᱞᱟᱹᱱᱟᱹᱭ ᱥᱮ ᱥᱚᱦᱤ ᱛᱮᱞᱟ ᱫᱚ ᱦᱩᱭᱩᱜ ᱠᱟᱱᱟ ᱠᱚ, ᱠᱷᱚ, ᱜᱷᱚ, ᱦᱮᱸ ᱥᱮ, ᱚᱱᱟᱴᱟᱜ᱾ ᱚᱱᱟ ᱠᱚ ᱨᱮ ᱪᱮᱫ ᱦᱮᱱᱟᱜ ᱠᱟᱫᱟ? শিক্ষার্থীদের অংশগ্রহণ, খ ᱨᱮ ᱦᱮᱱᱟᱜᱼᱟ শিক্ষা বেরিয়ে আসে, ᱟᱨ ᱜᱷᱚ সামগ্রিক উন্নয়ন, ᱦᱮᱸ ᱥᱮ᱾ ᱱᱚᱣᱟ ᱦᱩᱭᱩᱜ ᱠᱟᱱᱟ ᱥᱚᱦᱤ ᱛᱮᱞᱟ᱾ ᱤᱱᱟᱹ ᱛᱟᱭᱚᱢ ᱠᱩᱠᱞᱤ ᱱᱟᱢᱵᱟᱨ 9, ᱠᱩᱠᱞᱤ ᱱᱟᱢᱵᱟᱨ 9 ᱨᱮ ᱢᱮᱱᱟᱜ ᱟᱠᱟᱫᱟ, ᱪᱮᱫ ᱢᱮᱱᱟᱜ ᱟᱠᱟᱫᱟ? ᱡᱮ দাবি, এ শিক্ষা শিক্ষা বোঝায়, কারণ শিক্ষা থেকে সর্বদা শিক্ষা গ্রহণ করা আবশ্যক, ᱦᱮᱸ ᱥᱮ᱾ ᱨᱤᱡᱤᱭᱚᱱ ᱡᱟᱦᱟᱸ ᱢᱮᱱᱟᱜ ᱟᱠᱟᱫᱟ AR, ᱠᱟᱨᱚᱱ, ᱦᱮᱸ ᱥᱮ, A ᱨᱮ ᱢᱮᱱᱟᱜ ᱟᱠᱟᱫᱟ, ᱠᱚ ᱨᱮ ᱢᱮᱱᱟᱜ ᱟᱠᱟᱫᱟ ᱮᱠᱴᱤ AR ᱟᱨ ᱩᱵᱷᱚᱭ ᱥᱚᱛᱛᱚ᱾ ᱠᱷᱚ ᱨᱮ ᱢᱮᱱᱟᱜ ᱟᱠᱟᱫᱟ A ᱥᱚᱛᱛᱚ R ᱢᱤᱛᱛᱷᱟ, ᱦᱮᱸ ᱥᱮ? ᱟᱨ ᱜᱚ ᱨᱮ ᱢᱮᱱᱟᱜ A ᱢᱤᱛᱛᱷᱟ R ᱥᱚᱛᱛᱚ, ᱜᱷᱚ ᱨᱮ ᱢᱮᱱᱟᱜ ᱟᱠᱟᱫᱟ A R ᱩᱵᱷᱚᱭ ᱥᱚᱛᱛᱚ, ᱛᱚᱵᱮ R ᱮᱨ ᱵᱮᱠᱠᱷᱟ ᱥᱚᱴᱷᱤᱠ ᱱᱚᱭ, ᱦᱮᱸ ᱥᱮ? ᱱᱚᱣᱟ ᱨᱮᱱᱟᱜ ᱠᱩᱠᱞᱤ ᱥᱮ ᱱᱚᱣᱟ ᱨᱮᱱᱟᱜ ᱛᱮᱞᱟ ᱫᱚ ᱦᱩᱭᱩᱜ ᱠᱟᱱᱟ A ᱢᱤᱛᱛᱷᱟ R ᱥᱚᱛᱛᱚ, ᱦᱮᱸ ᱥᱮ? ᱚᱱᱟᱴᱟᱜ ᱦᱩᱭᱩᱜ ᱠᱟᱱᱟ ᱥᱚᱦᱤ ᱛᱮᱞᱟ ᱜᱚ ᱨᱮᱱᱟᱜ᱾ ᱤᱱᱟᱹ ᱛᱟᱭᱚᱢ 10 ᱱᱚᱢᱵᱚᱨ ᱠᱩᱠᱞᱤ᱾ 10 ᱱᱚᱢᱵᱚᱨ ᱠᱩᱠᱞᱤ ᱪᱮᱫ ᱞᱟᱹᱭᱫᱟ? 10 ᱱᱚᱢᱵᱚᱨ ᱠᱩᱠᱞᱤ ᱱᱚᱰᱮ ᱞᱟᱹᱭᱫᱟ, বিবর্তনের ভিত্তিতে বিভিন্ন ক্রিয়াকলাপ সম্পর্কে সিদ্ধান্ত গ্রহণ প্রক্রিয়া এবং শিক্ষার উদ্দেশ্য অর্জনের শিক্ষাদানের কোন ব্যাখ্যাংশটি অন্তর্গত? ক ᱨᱮ ᱢᱮᱱᱟᱜ ᱟᱠᱟᱫᱟ ᱯᱨᱟᱠ ᱥᱚᱠᱨᱤᱭᱚ ᱵᱮᱠᱠᱷᱟᱝᱥᱚ, ᱟᱱᱛᱚ ᱥᱚᱠᱨᱤᱭᱚ ᱵᱮᱠᱠᱷᱟᱝᱥᱚ, ᱜᱚ ᱨᱮ ᱢᱮᱱᱟᱜᱼᱟ ᱯᱳᱥᱴ ᱮᱠᱴᱤᱵᱷ ᱵᱟᱠᱠᱷᱟᱝᱥᱚ, ᱩᱯᱚᱨᱮᱨ ᱥᱚᱵ, ᱦᱮᱸ ᱥᱮ? ᱠᱩᱠᱞᱤ ᱱᱟᱢᱵᱟᱨ ᱦᱩᱭᱩᱜ ᱠᱟᱱᱟ, ᱱᱚᱣᱟ ᱠᱚ ᱚᱯᱥᱮᱱ ᱠᱚ ᱱᱚᱣᱟ ᱠᱚ ᱦᱩᱭᱩᱜ ᱠᱟᱱᱟ, ᱟᱨ ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱡᱮ ᱱᱚᱣᱟᱴᱟᱜ ᱯᱳᱥᱴ ᱮᱠᱴᱤᱵᱷ ᱵᱟᱠᱠᱷᱟᱝᱥᱚ᱾ ᱤᱱᱟᱹ ᱛᱟᱭᱚᱢ ᱠᱩᱠᱞᱤ ᱱᱟᱢᱵᱟᱨ ᱦᱩᱭᱩᱜ ᱠᱟᱱᱟ 11, 11 ᱱᱟᱢᱵᱟᱨ, নিম্নলিখিতগুলির মধ্যে কোনটি নির্দেশনার সাথে যুক্ত? ক ᱨᱮ ᱢᱮᱱᱟᱜᱼᱟ বিশ্বাস পরিবর্তন ও মূল্যবোধ, খ ᱨᱮ ᱢᱮᱱᱟᱜ ᱟᱠᱟᱫᱟ আচরণগত প্যাটার্ন উন্নত করতে, গ ᱨᱮ ᱢᱮᱱᱟᱜ ᱟᱠᱟᱫᱟ জ্ঞান সঞ্চারিত করা, ঘ ᱨᱮ ᱢᱮᱱᱟᱜ ᱟᱠᱟᱫᱟ উপরের কোনটিই নয়। ᱱᱚᱣᱟ ᱨᱮᱱᱟᱜ ᱥᱚᱦᱤ ᱛᱮᱞᱟ ᱥᱮ ᱥᱚᱦᱤ ᱞᱟᱹᱱᱟᱹᱭ ᱫᱚ ᱦᱩᱭᱩᱜ ᱠᱟᱱᱟ ᱚᱯᱥᱮᱱ গ ᱨᱮᱱᱟᱜ জ্ঞান সঞ্চারিত করা। ᱥᱮ নিম্নলিখিত কোনটি নির্দেশনার সাথে যুক্ত? জ্ঞান সঞ্চারিত করা, ᱱᱚᱣᱟ ᱦᱩᱭᱩᱜ ᱠᱟᱱᱟ ᱥᱚᱦᱤ ᱛᱮᱞᱟ ᱥᱮ ᱥᱚᱦᱤ ᱞᱟᱹᱱᱟᱹᱭ᱾ ᱟᱨ ᱚᱸᱰᱮ ᱧᱮᱞ ᱛᱟᱵᱚᱱ ᱯᱮ ᱡᱮ ᱥᱟᱱᱛᱟᱲᱤ NET SET, WB TET, P TET ᱮᱵᱚᱝ ATC ᱮᱵᱚᱝ ᱥᱟᱱᱛᱟᱲᱤ ᱮᱰᱩᱠᱮᱥᱚᱱᱟᱞ ᱵᱷᱤᱰᱤᱭᱳ, ᱵᱤᱵᱷᱤᱱᱱᱚ ᱵᱤᱱᱤᱰ ᱨᱮᱱᱟᱜ ᱥᱟᱱᱛᱟᱲᱤ ᱥᱟᱛᱟᱢ ᱤᱫᱤ ᱠᱟᱛᱮ ᱠᱩᱠᱞᱤ ᱛᱮᱞᱟ ᱠᱚ ᱱᱚᱣᱟ ᱪᱮᱱᱮᱞ ᱨᱮ ᱟᱯᱞᱳᱰᱚᱜᱼᱟ᱾